ᱛᱮᱦᱮᱧ ᱫᱚ ᱟᱫᱽᱨᱟ ᱯᱚᱨᱚᱵᱽ ᱠᱟᱱᱟ᱾ ᱟᱫᱚ ᱱᱚᱣᱟ ᱟᱫᱽᱨᱟ ᱯᱚᱨᱚᱵᱽ ᱨᱮᱜᱮ ᱱᱟᱭᱠᱮ ᱵᱟᱵᱟ ᱫᱚ ᱱᱚᱣᱟ ᱡᱟᱦᱮᱨ ᱛᱷᱟᱱ ᱨᱮ ᱟᱫᱽᱨᱟ ᱯᱚᱨᱚᱵᱽ ᱧᱩᱛᱩᱢ ᱠᱟᱛᱮ ᱮ ᱵᱚᱸᱜᱟ ᱵᱩᱨᱩᱭᱮᱫ ᱠᱟᱱᱟ᱾ ᱟᱫᱚ ᱯᱟᱥᱮᱡ ᱡᱟᱦᱟᱸ ᱠᱚᱨᱮ ᱫᱚ ᱱᱟᱦᱟᱜ ᱱᱚᱣᱟ ᱟᱫᱽᱨᱟ ᱯᱚᱨᱚᱵᱽ ᱜᱮ ᱮᱨᱚᱜ ᱯᱚᱨᱚᱵᱽ ᱦᱚᱸ ᱠᱚ ᱢᱮᱛᱟᱣᱟᱜ ᱠᱟᱱᱟ᱾ ᱟᱫᱚ ᱟᱞᱮ ᱱᱟᱠᱷᱟ ᱫᱚ ᱥᱮ ᱟᱞᱮ ᱴᱚᱴᱷᱟ ᱫᱚ ᱰᱷᱮᱨ ᱠᱟᱭ ᱛᱮᱫᱚ ᱟᱫᱽᱨᱟ ᱯᱚᱨᱚᱵᱽ ᱧᱩᱛᱩᱢ ᱠᱟᱛᱮ ᱜᱮᱞᱮ ᱢᱮᱛᱟᱣᱟᱜ ᱠᱟᱱᱟ᱾ ᱟᱫᱚ ᱚᱱᱟ ᱮᱨᱚᱜ ᱯᱚᱨᱚᱵᱽ ᱜᱮ ᱟᱫᱽᱨᱟ ᱯᱚᱨᱚᱵᱽ ᱠᱟᱱᱟ᱾ ᱟᱫᱚ ᱱᱚᱣᱟ ᱟᱫᱽᱨᱟ ᱯᱚᱨᱚᱵᱽ ᱨᱮᱜᱮ ᱱᱚᱜᱼᱚᱭ ᱛᱮᱦᱮᱧ ᱫᱚ ᱯᱚᱨᱚᱵᱽ ᱠᱟᱱᱟ᱾ ᱟᱫᱚ ᱚᱱᱟ ᱯᱚᱨᱚᱵᱽ ᱨᱮᱜᱮ ᱱᱟᱭᱠᱮ ᱵᱟᱵᱟ ᱫᱚ ᱱᱚᱜᱼᱚᱭ ᱚᱱᱟ ᱟᱛᱳ ᱨᱮᱱ 16 ᱟᱱᱟ ᱨᱟᱭᱚᱛ ᱟᱨ ᱥᱟᱶᱛᱮ ᱱᱚᱜᱼᱚᱭ ᱵᱚᱸᱜᱟ ᱵᱩᱨᱩᱭ ᱞᱟᱹᱜᱤᱫ ᱠᱚ ᱦᱮᱡ ᱟᱠᱟᱱᱟ ᱟᱨ ᱱᱚᱜᱼᱚᱭ ᱱᱟᱭᱠᱮ ᱫᱚᱭ ᱵᱚᱸᱜᱟ ᱵᱩᱨᱩᱭᱮᱫ ᱠᱟᱱᱟ᱾ ᱟᱫᱚ ᱡᱚᱛᱚ ᱠᱷᱚᱱ ᱢᱟᱲᱟᱝ ᱨᱮᱫᱚ ᱱᱟᱭᱠᱮ ᱫᱚ ᱚᱸᱰᱮ ᱠᱷᱚᱸᱰᱮ ᱵᱮᱱᱟᱣᱟ᱾ ᱟᱫᱚ ᱚᱱᱟ ᱠᱷᱚᱸᱰ ᱫᱚ ᱟᱫᱽᱣᱟ ᱦᱚᱞᱚᱝ ᱨᱮᱭᱟᱜ ᱠᱷᱚᱸᱰᱮ ᱵᱮᱱᱟᱣᱟ᱾ ᱚᱱᱟ ᱠᱷᱚᱸᱰ ᱫᱚ ᱟᱫᱽᱣᱟ ᱦᱚᱞᱚᱝ ᱛᱮᱜᱮᱭ ᱵᱮᱱᱟᱣᱟ᱾ ᱟᱨ ᱚᱱᱟ ᱟᱫᱽᱣᱟ ᱦᱚᱞᱚᱝ ᱫᱚ, ᱚᱱᱟ ᱫᱚ ᱟᱫᱽᱣᱟ ᱪᱟᱣᱞᱮ ᱩᱠᱷᱩᱲ ᱨᱮ ᱦᱩᱲᱩᱝ ᱠᱟᱛᱮ ᱠᱚ ᱦᱚᱞᱚᱝᱟ᱾ ᱟᱨ ᱚᱱᱟ ᱦᱚᱞᱚᱝ ᱛᱮᱜᱮ ᱱᱟᱭᱠᱮ ᱵᱟᱵᱟ ᱫᱚ ᱠᱷᱚᱸᱰᱮ ᱵᱮᱱᱟᱣᱟ᱾ ᱟᱫᱚ ᱚᱱᱠᱟ ᱞᱮᱠᱟᱜᱮ ᱱᱚᱜᱼᱚᱭ ᱱᱟᱭᱠᱮ ᱵᱟᱵᱟ ᱫᱚ ᱚᱱᱟ ᱩᱠᱷᱩᱲ ᱨᱮ ᱦᱚᱞᱚᱝᱟᱜ ᱦᱚᱞᱚᱝ ᱛᱮᱜᱮ ᱠᱷᱚᱸᱰ ᱫᱚᱭ ᱵᱮᱱᱟᱣᱮᱫ ᱠᱟᱱᱟ᱾ ᱟᱨ ᱠᱷᱚᱸᱰᱮ ᱵᱮᱱᱟᱣ ᱛᱮᱭᱟᱨ ᱠᱟᱛᱮᱫ ᱚᱸᱰᱮ ᱫᱚᱭ ᱯᱩᱡᱟᱹ ᱥᱟᱢᱟᱜᱽᱨᱤ ᱥᱮ ᱵᱚᱸᱜᱟ ᱵᱩᱨᱩ ᱥᱟᱢᱟᱜᱽᱨᱤ ᱢᱮᱱᱟᱜᱼᱟ, ᱟᱫᱚ ᱚᱱᱟᱭ ᱚᱸᱰᱮᱭ ᱯᱩᱡᱟᱹ ᱯᱟᱥᱟᱭᱟ ᱥᱮᱭ ᱯᱩᱡᱟᱹ ᱯᱟᱴᱟ᱾ ᱟᱫᱚ ᱚᱱᱠᱟ ᱞᱮᱠᱟ ᱜᱮ ᱱᱩᱭ ᱱᱟᱭᱠᱮ ᱵᱟᱵᱟ ᱫᱚ ᱚᱱᱟ ᱠᱷᱚᱸᱰ ᱨᱮ, ᱚᱠᱟ ᱫᱚ ᱡᱟᱦᱮᱨ ᱛᱷᱟᱱ ᱨᱮ ᱚᱠᱟ ᱠᱷᱚᱸᱰᱮ ᱵᱮᱱᱟᱣ ᱟᱠᱟᱫ, ᱚᱸᱰᱮ ᱩᱱᱤ ᱫᱚᱭ ᱯᱩᱡᱟᱹ ᱯᱟᱴᱟ ᱥᱮᱭ ᱵᱚᱸᱜᱟ ᱵᱩᱨᱩᱭᱟ᱾ ᱟᱫᱚ ᱚᱱᱠᱟ ᱞᱮᱠᱟᱜᱮ ᱱᱚᱜᱼᱚᱭ ᱱᱟᱭᱠᱮ ᱵᱟᱵᱟ ᱫᱚᱭ ᱵᱚᱸᱜᱟ ᱵᱩᱨᱩᱭᱮᱫ ᱠᱟᱱᱟᱭ, ᱯᱩᱡᱟᱹ ᱯᱟᱴᱮᱫ ᱠᱟᱱᱟ᱾ ᱟᱨ ᱥᱟᱶᱛᱮ ᱡᱚᱛᱚ 16 ᱟᱱᱟ ᱨᱟᱭᱚᱛ ᱦᱚᱸ ᱥᱟᱶᱨᱮ ᱢᱮᱱᱟᱜ ᱠᱚᱣᱟ᱾ ᱟᱫᱚ ᱱᱚᱜᱼᱚᱭ ᱱᱚᱝᱠᱟ ᱞᱮᱠᱟ ᱱᱚᱜᱼᱚᱭ ᱛᱤᱦᱤᱧ ᱫᱚ ᱟᱫᱽᱨᱟ ᱯᱚᱨᱚᱵᱽ ᱠᱟᱱᱛᱮ ᱡᱚᱛᱚ ᱟᱛᱳ ᱨᱮᱱ 16 ᱟᱱᱟ ᱨᱟᱭᱚᱛ ᱥᱟᱶᱛᱮ ᱱᱚᱜᱼᱚᱭ ᱛᱤᱦᱤᱧ ᱫᱚ ᱱᱚᱜᱼᱚᱭ ᱟᱫᱽᱨᱟ ᱯᱚᱨᱚᱵᱽ ᱧᱩᱛᱩᱢ ᱠᱟᱛᱮ ᱱᱚᱜᱼᱚᱭ ᱠᱚ ᱵᱚᱸᱜᱟ ᱵᱩᱨᱩᱭᱮᱫ ᱠᱟᱱᱟ᱾ ᱟᱫᱚ ᱱᱚᱣᱟ ᱵᱚᱸᱜᱟ ᱵᱩᱨᱩ ᱥᱮ ᱱᱚᱣᱟ ᱟᱫᱽᱨᱟ ᱯᱚᱨᱚᱵᱽ ᱫᱚ, ᱱᱚᱣᱟ ᱫᱚ ᱦᱩᱲᱩ ᱨᱚᱦᱚᱭ ᱫᱤᱱ ᱛᱤᱭᱟᱹᱜ ᱞᱮᱱᱠᱷᱟᱱ ᱱᱚᱣᱟ ᱫᱚ ᱟᱛᱳ ᱨᱮᱱ ᱦᱚᱲ ᱠᱚ ᱱᱮᱰᱟᱭᱟ ᱟᱨ ᱱᱮᱰᱟ ᱠᱟᱛᱮᱫ ᱫᱤᱱ ᱠᱚ ᱴᱷᱟᱹᱣᱠᱟᱹᱭᱟ᱾ ᱟᱨ ᱮᱱ ᱦᱤᱞᱳᱜ ᱫᱚ, ᱚᱱᱟ ᱟᱫᱽᱨᱟ ᱯᱚᱨᱚᱵᱽ ᱦᱤᱞᱳᱜ ᱫᱚ ᱱᱚᱜᱼᱚ ᱱᱚᱝᱠᱟ ᱱᱚᱜᱼᱚᱭ ᱯᱩᱡᱟᱹ ᱯᱟᱴ ᱠᱟᱛᱮᱫ, ᱫᱮᱣᱟ ᱥᱮᱣᱟ ᱠᱟᱛᱮᱫ, ᱟᱫᱚ ᱦᱩᱲᱩ ᱨᱚᱦᱚᱭ ᱠᱚ ᱮᱦᱚᱵᱚᱜᱼᱟ᱾ ᱟᱫᱚ ᱚᱱᱠᱟ ᱜᱮ ᱱᱚᱜᱼᱚᱭ ᱦᱩᱲᱩ ᱨᱚᱦᱚᱭ ᱫᱤᱱ ᱛᱤᱭᱟᱹᱜ ᱟᱠᱟᱱ ᱛᱮ ᱱᱚᱜᱼᱚᱭ ᱟᱫᱽᱨᱟ ᱯᱚᱨᱚᱵᱽ ᱦᱩᱭᱩᱜ ᱠᱟᱱᱟ᱾ ᱟᱨ ᱚᱱᱟ ᱟᱫᱽᱨᱟ ᱯᱚᱨᱚᱵᱽ ᱨᱮᱜᱮ ᱱᱚᱜᱼᱚᱭ ᱵᱚᱸᱜᱟ ᱵᱩᱨᱩ ᱦᱚᱸ ᱦᱩᱭᱩᱜ ᱠᱟᱱᱟ᱾ ᱟᱫᱚ ᱱᱚᱣᱟ ᱯᱚᱨᱚᱵᱽ, ᱱᱚᱣᱟ ᱚᱠᱟ ᱯᱩᱡᱟᱹ ᱯᱟᱴ ᱱᱚᱜᱼᱚᱭ ᱯᱮ ᱧᱮᱞᱮᱫ ᱠᱟᱱ, ᱱᱚᱜᱼᱚᱭ ᱦᱩᱭᱩᱜ ᱠᱟᱱ, ᱱᱚᱣᱟ ᱫᱚ ᱡᱷᱟᱲᱠᱷᱚᱸᱰ ᱨᱮᱭᱟᱜ ᱜᱳᱰᱰᱟ ᱡᱮᱞᱟ ᱨᱮᱭᱟᱜ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮ ᱯᱟᱲᱟᱜ ᱠᱟᱱ ᱡᱤᱨᱞᱤ ᱟᱛᱳ᱾ ᱟᱫᱚ ᱚᱱᱟ ᱡᱤᱨᱞᱤ ᱟᱛᱳ ᱨᱮᱭᱟᱜ ᱯᱚᱨᱚᱵᱽ ᱠᱟᱱ ᱜᱮᱭᱟ ᱱᱚᱣᱟ ᱮᱨᱚᱜ ᱯᱚᱨᱚᱵᱽ᱾ ᱟᱫᱚ ᱚᱱᱟ ᱯᱚᱨᱚᱵᱽ ᱨᱮᱭᱟᱜ ᱜᱮ ᱱᱚᱜᱼᱚᱭ ᱵᱚᱸᱜᱟ ᱵᱩᱨᱩ ᱯᱮ ᱧᱮᱞᱮᱫ ᱠᱟᱱᱟ᱾ ᱟᱫᱚ ᱱᱤᱛᱚᱜ ᱫᱚ ᱱᱚᱣᱟ ᱟᱫᱽᱨᱟ ᱯᱚᱨᱚᱵᱽ ᱥᱮ ᱮᱨᱚᱜ ᱯᱚᱨᱚᱵᱽ ᱨᱮᱭᱟᱜ ᱠᱷᱟᱥ ᱵᱤᱥᱮᱥᱛᱟ ᱥᱮ ᱱᱚᱣᱟ ᱯᱚᱨᱚᱵᱽ ᱨᱮᱭᱟᱜ ᱵᱟᱰᱟᱭ ᱡᱚᱝ ᱠᱟᱛᱷᱟ ᱵᱟᱰᱟᱭ ᱞᱟᱹᱜᱤᱫ ᱛᱮ ᱟᱵᱚ ᱛᱮᱦᱮᱧ ᱱᱩᱭ ᱱᱟᱭᱠᱮ ᱵᱟᱵᱟ ᱴᱷᱮᱡ ᱠᱷᱚᱡ ᱟᱨ ᱥᱟᱶᱛᱮ ᱡᱟᱢᱟᱣᱟᱠᱟᱱ ᱯᱩᱨᱩᱫᱷᱩᱞ ᱠᱚ ᱴᱷᱮᱱ ᱠᱷᱚᱱ ᱱᱚᱣᱟ ᱵᱟᱨᱮᱛᱮ ᱟᱵᱚ ᱵᱟᱰᱟᱭ ᱞᱟᱹᱜᱤᱫ ᱠᱟᱛᱷᱟ ᱵᱚᱱ ᱟᱸᱡᱚᱢᱟ ᱡᱮ ᱱᱩᱠᱩ ᱱᱚᱣᱟ ᱟᱵᱚᱣᱟᱜ ᱱᱚᱣᱟ ᱯᱚᱨᱚᱵᱽ ᱱᱚᱣᱟ ᱮᱨᱚᱜ ᱯᱚᱨᱚᱵᱽ ᱨᱮᱭᱟᱜ ᱪᱮᱫ ᱠᱷᱟᱥ ᱵᱤᱥᱮᱥᱛᱟ ᱠᱟᱱᱟ ᱟᱨ ᱱᱚᱣᱟ ᱨᱮᱭᱟᱜ ᱟᱥᱚᱞ ᱡᱚᱥ ᱠᱟᱛᱷᱟ ᱪᱮᱫ ᱠᱟᱱᱟ? ᱟᱫᱚ ᱫᱮᱞᱟ ᱵᱚᱱ ᱚᱱᱟ ᱟᱥᱚᱞ ᱡᱚᱥ ᱠᱟᱛᱷᱟ ᱵᱚᱱ ᱵᱟᱰᱟᱭᱟ ᱱᱩᱭ ᱱᱟᱭᱠᱮ ᱵᱟᱵᱟ ᱟᱨ ᱥᱟᱶᱛᱮ ᱱᱚᱰᱮ ᱯᱩᱨᱩᱫᱷᱩᱞ ᱠᱚ ᱢᱮᱱᱟᱜ ᱠᱚ, ᱩᱱᱠᱩ ᱥᱮᱫ ᱠᱷᱚᱡ ᱵᱚᱱ ᱟᱸᱡᱚᱢᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱚᱱᱛᱚᱨ ᱨᱟᱹᱥᱤ ᱨᱮ᱾ ᱟᱨ ᱛᱮᱦᱮᱧ ᱫᱚ ᱱᱚᱰᱮ ᱟᱫᱽᱨᱟ ᱯᱚᱨᱚᱵᱽ ᱦᱩᱭᱱᱟ ᱟᱨ ᱟᱫᱽᱨᱟ ᱨᱮᱭᱟᱜ ᱜᱮ ᱱᱚᱰᱮ ᱯᱩᱡᱟᱹ ᱦᱩᱭᱱᱟ᱾ ᱟᱨ ᱦᱟᱱᱛᱮ ᱠᱮᱢᱨᱟᱢᱮᱱ ᱦᱟᱱᱛᱮ ᱧᱮᱞ ᱦᱚᱪᱚ ᱠᱚᱢ, ᱟᱭᱢᱟ ᱩᱱᱟᱹᱜ ᱦᱚᱲ ᱠᱚ ᱡᱟᱨᱣᱟ ᱟᱠᱟᱱᱟ᱾ ᱟᱨ ᱮᱨᱚᱜ ᱯᱩᱡᱟᱹ ᱦᱚᱸ ᱟᱨ ᱥᱮ ᱟᱞᱮ ᱥᱮᱫ ᱫᱚ ᱟᱫᱽᱨᱟ ᱠᱚ ᱢᱮᱛᱟᱜᱼᱟ, ᱢᱮᱱᱠᱷᱟᱱ ᱡᱟᱭᱜᱟ ᱡᱟᱭᱜᱟ ᱛᱮ ᱮᱨᱚᱜ ᱠᱚ ᱢᱮᱛᱟᱜᱼᱟ᱾ ᱟᱫᱚ ᱡᱟᱦᱟᱸᱭ ᱠᱚ ᱡᱩᱫᱤ ᱵᱟᱯᱮ ᱵᱩᱡᱷᱟᱹᱣᱮᱫ ᱠᱷᱟᱱ, ᱵᱚᱞᱮ ᱱᱚᱣᱟ ᱫᱚ ᱮᱨᱚᱜ ᱦᱚᱸᱠᱚ ᱢᱮᱛᱟᱜᱼᱟ᱾ ᱟᱫᱚ ᱚᱱᱟ ᱯᱚᱨᱚᱵᱽ ᱜᱮ ᱛᱮᱦᱮᱧ ᱦᱩᱭᱮᱱ ᱛᱟᱞᱮᱭᱟ᱾ ᱟᱫᱚ ᱱᱚᱰᱮ ᱟᱭᱢᱟ ᱦᱚᱲ ᱠᱚ ᱡᱟᱨᱣᱟ ᱟᱠᱟᱱᱟ᱾ ᱟᱫᱚ ᱱᱚᱰᱮ ᱱᱩᱭ ᱱᱟᱭᱠᱮ ᱵᱟᱵᱟ ᱢᱮᱱᱟᱭᱟ᱾ ᱟᱫᱚ ᱱᱩᱭ ᱱᱟᱭᱠᱮ ᱵᱟᱵᱟ ᱴᱷᱮᱡ ᱜᱮ ᱱᱟᱦᱟᱜ ᱱᱚᱣᱟ ᱠᱚ ᱵᱟᱠᱷᱨᱟ ᱛᱮ ᱟᱵᱚ ᱱᱚᱣᱟ ᱨᱮᱭᱟᱜ, ᱱᱚᱣᱟ ᱟᱫᱽᱨᱟ ᱯᱚᱨᱚᱵᱽ ᱵᱟᱨᱮᱛᱮ ᱵᱟᱰᱟᱭᱟᱵᱚᱱ, ᱱᱚᱣᱟ ᱪᱮᱫ, ᱱᱚᱣᱟ ᱟᱫᱽᱨᱟ ᱯᱚᱨᱚᱵᱽ ᱪᱮᱫ ᱞᱮᱠᱟ ᱠᱟᱱᱟ ᱟᱨ ᱱᱚᱣᱟ ᱨᱮᱭᱟᱜ ᱵᱤᱥᱮᱥᱛᱟ ᱪᱮᱫ ᱠᱟᱱᱟ᱾ ᱟᱫᱚ ᱚᱱᱟ ᱠᱚ ᱵᱟᱠᱷᱨᱟ ᱛᱮᱜᱮ ᱱᱩᱭ ᱱᱟᱭᱠᱮ ᱵᱟᱵᱟ ᱴᱷᱮᱡ ᱟᱵᱚ ᱵᱚᱱ ᱠᱩᱞᱤ ᱵᱩᱡᱷᱟᱹᱣ ᱡᱚᱝᱟ᱾ ᱛᱚᱵᱮ ᱱᱟᱭᱠᱮ ᱵᱟᱵᱟ, ᱛᱚᱵᱮ ᱡᱚᱛᱚ ᱠᱷᱚᱡ ᱞᱟᱦᱟᱨᱮ ᱟᱢ ᱱᱩᱠᱩ ᱫᱤᱥᱚᱢ ᱦᱚᱲ ᱥᱟᱢᱟᱝ ᱨᱮ ᱟᱢᱟᱜ ᱩᱯᱨᱩᱢ ᱞᱟᱹᱭ ᱞᱮᱛᱟᱢ᱾ ᱤᱧ ᱫᱚ ᱱᱚᱣᱟ ᱴᱚᱞᱟ ᱥᱚᱢᱟᱡᱽ ᱨᱮ ᱯᱩᱱ ᱴᱚᱞᱟ ᱨᱮᱱ ᱱᱟᱭᱠᱮ ᱵᱟᱵᱟ ᱠᱟᱹᱱᱟᱹᱧ᱾ ᱟᱫᱚ ᱛᱮᱦᱮᱧ ᱫᱚ ᱱᱚᱜᱼᱚᱭ ᱧᱩᱛᱩᱢ? ᱟᱫᱚ ᱧᱩᱛᱩᱢ ᱫᱚ ᱥᱟᱹᱞᱠᱷᱩ ᱥᱚᱨᱮᱱ ᱠᱟᱱ ᱛᱤᱧᱟᱹ᱾ ᱟᱨ ᱛᱮᱦᱮᱧ ᱫᱚ ᱱᱚᱜᱼᱚᱭ ᱡᱚᱛᱚ ᱠᱚᱛᱮ ᱜᱮ ᱯᱩᱱ ᱴᱚᱞᱟ ᱨᱮᱱ ᱛᱮ ᱠᱚ ᱠᱩᱞᱟᱹᱣ ᱠᱮᱫ ᱛᱮ, ᱟᱫᱚ ᱱᱚᱜᱼᱚᱭ ᱛᱮᱦᱮᱧ ᱫᱚ ᱱᱚᱜᱼᱚᱭ ᱚᱠᱟ ᱫᱚ ᱮᱨᱚᱜ ᱠᱚ ᱢᱮᱛᱟᱣᱟᱜ ᱠᱟᱱ, ᱚᱱᱟ ᱧᱩᱛᱩᱢ ᱛᱮᱦᱮᱧ ᱞᱮ ᱯᱩᱡᱟᱹ ᱵᱟᱲᱟ ᱠᱮᱫᱟ᱾ ᱟᱪᱪᱷᱟ, ᱛᱚᱵᱮ ᱱᱟᱭᱠᱮ ᱵᱟᱵᱟ, ᱛᱮᱦᱮᱧ ᱫᱚ ᱱᱚᱜᱼᱚᱭ ᱮᱱᱛᱮ ᱮᱨᱚᱜ ᱯᱩᱡᱟᱹ ᱦᱩᱭᱱᱟ, ᱟᱨ ᱡᱟᱣ ᱵᱚᱪᱷᱚᱨ ᱞᱮᱠᱟ ᱜᱮ, ᱡᱟᱣ ᱵᱚᱪᱷᱚᱨ ᱜᱮ ᱱᱚᱣᱟ ᱯᱚᱨᱚᱵᱽ ᱫᱚ ᱦᱤᱡᱩᱜ ᱠᱟᱱ ᱛᱟᱵᱚᱱᱟ, ᱟᱨ ᱱᱚᱜᱼᱚᱭ ᱮᱢ ᱯᱩᱡᱟᱹ ᱟᱹᱜᱩᱭᱮᱫᱟ᱾ ᱟᱫᱚ ᱟᱹᱠᱷᱤᱨ ᱨᱮ ᱱᱚᱣᱟ ᱟᱫᱽᱨᱟ ᱯᱚᱨᱚᱵᱽ ᱥᱮ ᱱᱚᱣᱟ ᱮᱨᱚᱜ ᱯᱚᱨᱚᱵᱽ ᱨᱮᱭᱟᱜ ᱟᱹᱠᱷᱤᱨ ᱨᱮ ᱟᱥᱚᱞ ᱡᱚᱥ ᱠᱟᱛᱷᱟ ᱱᱚᱣᱟ ᱨᱮᱭᱟᱜ ᱪᱮᱫ ᱠᱟᱱᱟ? ᱢᱟᱥᱮ ᱫᱤᱥᱚᱢ ᱦᱚᱲ ᱟᱥᱚᱞ ᱡᱚᱥ ᱠᱟᱛᱷᱟ ᱫᱚ ᱱᱚᱣᱟ ᱫᱚ ᱱᱚᱣᱟ ᱠᱟᱱᱟ, ᱵᱚᱞᱮ ᱯᱩᱱ ᱴᱚᱞᱟ ᱨᱮ ᱫᱩᱠ ᱟᱞᱚ ᱦᱩᱭᱩᱜ, ᱟᱨ ᱚᱠᱟ ᱫᱚ ᱵᱟᱦᱨᱮ ᱨᱮᱭᱟᱜ ᱦᱚᱭ ᱨᱩᱣᱟᱹ, ᱦᱚᱭ ᱦᱤᱸᱥᱤᱫ ᱟᱞᱚ ᱞᱟᱜᱟᱜ, ᱟᱞᱚ ᱵᱟᱡᱟᱜ, ᱟᱨ ᱤᱱᱟᱹ ᱥᱟᱶ ᱥᱟᱶᱛᱮ ᱞᱟᱡ ᱵᱚᱦᱚᱜ ᱦᱟᱹᱥᱩ ᱦᱚᱸ ᱟᱞᱚ ᱥᱤᱨᱡᱟᱹᱜ, ᱟᱞᱚ ᱜᱟᱲᱦᱟᱜ᱾ ᱤᱱᱟᱹ ᱥᱟᱶ ᱥᱟᱶᱛᱮ ᱯᱩᱨᱩᱵ ᱯᱚᱪᱷᱤᱢ ᱩᱛᱛᱚᱨ ᱫᱚᱠᱠᱷᱤᱱ ᱨᱮᱭᱟᱜ ᱫᱟᱜ ᱛᱚᱣᱟ ᱠᱚᱭ, ᱱᱚᱰᱮ ᱠᱷᱚᱱ ᱜᱮ ᱠᱚᱭ ᱫᱚ ᱦᱩᱭᱩᱜ ᱠᱟᱱᱟ ᱞᱟᱦᱟ ᱫᱚ᱾ ᱟᱫᱚ ᱫᱟᱜ ᱞᱮᱠᱷᱟᱱᱮ ᱦᱩᱲᱩ ᱵᱚᱱ ᱨᱚᱦᱚᱭᱟ᱾ ᱟᱪᱪᱷᱟ, ᱛᱚᱵᱮ ᱱᱟᱭᱠᱮ ᱵᱟᱵᱟ, ᱟᱨᱦᱚᱸ ᱢᱤᱫᱴᱮᱱ ᱠᱟᱛᱷᱟ ᱱᱚᱣᱟ ᱨᱮᱧ ᱟᱸᱡᱚᱢ ᱟᱠᱟᱫᱟ, ᱵᱟᱝ ᱢᱟᱠᱚ ᱞᱟᱹᱭᱟ ᱵᱚᱞᱮ ᱚᱠᱟ ᱫᱚ ᱱᱚᱣᱟ ᱮᱨᱚᱜ ᱵᱚᱱ ᱯᱚᱨᱚᱵᱚᱜᱼᱟ, ᱟᱫᱚ ᱚᱱᱟ ᱠᱷᱚᱱ ᱱᱚᱣᱟ ᱮᱨᱚᱜ ᱯᱚᱨᱚᱵᱽ ᱫᱚ, ᱚᱠᱟ ᱫᱚ ᱢᱤᱫᱴᱮᱱ ᱟᱨᱦᱚᱸ ᱱᱤᱭᱟᱹ ᱠᱷᱚᱡ ᱞᱟᱦᱟ ᱟᱵᱚ ᱵᱚᱱ ᱵᱟᱯᱞᱟ ᱵᱟᱲᱟᱜᱼᱟ, ᱵᱟᱯᱞᱟᱜ ᱟᱵᱚᱱ, ᱟᱫᱚ ᱵᱟᱯᱞᱟ ᱱᱚᱣᱟᱧ ᱟᱸᱡᱚᱢ ᱟᱠᱟᱫᱟ ᱵᱚᱞᱮ ᱟᱹᱣᱨᱤ ᱵᱟᱯᱞᱟ ᱵᱷᱟᱜᱟᱜ ᱦᱟᱹᱵᱤᱡ ᱱᱚᱣᱟ ᱚᱠᱟ ᱱᱚᱣᱟ ᱮᱨᱚᱜ ᱯᱚᱨᱚᱵᱽ ᱫᱚ ᱵᱟᱵᱚᱱ ᱯᱚᱨᱚᱵᱚᱜᱼᱟ᱾ ᱟᱫᱚ ᱱᱚᱣᱟ ᱵᱟᱠᱷᱨᱟ ᱛᱮ ᱟᱢ ᱢᱟᱥᱮ ᱞᱟᱹᱭ ᱛᱟᱵᱚᱱ ᱢᱮ᱾ ᱚᱱᱠᱟ ᱠᱟᱱ ᱜᱮᱭᱟ ᱵᱚᱞᱮ, ᱟᱹᱣᱨᱤ ᱠᱚ ᱵᱟᱯᱞᱟ ᱵᱷᱟᱜᱟᱜ ᱠᱷᱟᱡ ᱛᱚᱵᱮ ᱫᱚ ᱮᱨᱚᱜ ᱯᱚᱨᱚᱵᱽ ᱫᱚ ᱵᱟᱝ ᱦᱩᱭᱩᱜᱼᱟ, ᱡᱟᱦᱟᱸ ᱨᱮᱜᱮ, ᱟᱵᱚ ᱴᱷᱮᱱ ᱦᱚᱸ ᱟᱨ ᱡᱟᱦᱟᱸ ᱨᱮᱦᱚᱸ᱾ ᱟᱨ ᱡᱚᱵᱚᱨ ᱡᱚᱥᱛᱤ ᱚᱠᱟ ᱫᱚᱠᱚ ᱵᱟᱯᱞᱟᱜ ᱠᱷᱟᱡ ᱚᱱᱟ ᱫᱚ ᱜᱟᱹᱞᱛᱤ ᱠᱟᱱᱟ᱾ ᱛᱮ ᱟᱵᱚᱨᱮᱱ ᱫᱮᱵ ᱵᱟᱠᱚ ᱠᱩᱥᱤᱜᱼᱟ, ᱚᱱᱟ ᱨᱮᱭᱟᱜ ᱢᱚᱛᱞᱚᱵ ᱫᱚ᱾ ᱚᱱᱟ ᱤᱭᱟᱹ ᱛᱮᱜᱮ ᱚᱱᱟ ᱛᱟᱞᱟ ᱨᱮᱫᱚ ᱵᱟᱯᱞᱟ ᱜᱮ ᱵᱟᱝ ᱦᱩᱭ ᱫᱟᱲᱮᱭᱟᱜᱼᱟ᱾ ᱟᱵᱚ ᱵᱟᱵᱚᱱ ᱯᱚᱨᱚᱵᱚᱜᱼᱟ ᱮᱱᱛᱮ᱾ ᱩᱱᱤ ᱚᱠᱚᱭ ᱠᱚᱣᱟᱜ ᱪᱚ ᱵᱟᱝ ᱛᱤᱭᱟᱹᱜ ᱟᱠᱟᱱ ᱠᱷᱟᱡ, ᱚᱱᱟ ᱛᱟᱞᱟ ᱫᱚ ᱵᱟᱵᱚᱱ ᱯᱚᱨᱚᱵᱽ ᱫᱟᱲᱮᱭᱟᱜᱼᱟ᱾ ᱪᱟᱵᱟᱜᱼᱟ, ᱡᱚᱛᱚ ᱥᱟᱢᱟᱯ ᱩᱛᱟᱹᱨᱚᱜᱼᱟ, ᱡᱚᱛᱚ ᱴᱚᱞᱟ ᱨᱮᱭᱟᱜ, ᱛᱚᱵᱮ ᱟᱫᱚ ᱮᱨᱚᱜ ᱯᱚᱨᱚᱵᱽ ᱫᱚ ᱦᱩᱭᱩᱜ ᱛᱟᱵᱚᱱᱟ᱾ ᱛᱚᱵᱮ ᱟᱨᱦᱚᱸ ᱛᱚᱵᱮ ᱱᱚᱰᱮ ᱚᱠᱟ ᱫᱚ ᱮᱨᱚᱜ ᱵᱚᱱ ᱯᱩᱡᱟᱹᱜ ᱠᱟᱱᱟ, ᱟᱢᱮᱢ ᱯᱩᱡᱟᱹᱭᱮᱫᱟ, ᱟᱫᱚ ᱱᱚᱣᱟ ᱮᱨᱚᱜ ᱯᱩᱡᱟᱹ ᱨᱮ ᱟᱨᱦᱚᱸ ᱱᱚᱣᱟ ᱵᱟᱯᱞᱟ ᱠᱚᱨᱮᱱᱟᱜ ᱡᱟᱦᱟᱱᱟᱜ ᱚᱱᱠᱟᱱᱟᱜ ᱯᱩᱡᱟᱹ ᱢᱮᱱᱟᱜ ᱛᱟᱵᱚᱱᱟ ᱥᱮ ᱪᱮᱫ ᱞᱮᱠᱟ? ᱵᱚᱞᱮ ᱱᱚᱰᱮ ᱫᱚ ᱛᱤᱦᱤᱧ ᱚᱠᱟ ᱫᱚᱠᱚ ᱵᱟᱯᱞᱟ ᱟᱠᱟᱱ ᱞᱟᱦᱟᱨᱮ, ᱩᱱᱠᱩ ᱫᱚ ᱛᱤᱦᱤᱧ ᱠᱚ ᱡᱩᱜᱽ ᱠᱚ ᱟᱹᱜᱩ ᱠᱮᱫᱟ ᱠᱚ, ᱮᱱᱛᱮ ᱤᱱᱟᱹ ᱜᱮᱵᱚᱱ ᱦᱮᱡ ᱠᱩᱥᱤ ᱟᱠᱟᱫ ᱛᱟᱠᱚᱣᱟ᱾ ᱟᱨᱦᱚᱸ ᱢᱮᱱᱟᱜᱼᱟ, ᱢᱟᱜᱽ ᱨᱮᱠᱚ ᱟᱹᱜᱩ ᱫᱟᱲᱮᱭᱟᱜᱼᱟ ᱚᱠᱚᱭ ᱠᱚ ᱦᱤᱨᱤᱡ ᱯᱟᱹᱥᱤᱨ ᱟᱠᱟᱱ ᱦᱚᱲ᱾ ᱛᱮᱦᱮᱧ ᱠᱚ ᱥᱮᱴᱮᱨ ᱠᱟᱱ ᱩᱱᱠᱩ ᱫᱚᱠᱚ ᱯᱩᱨᱟᱹᱣᱮᱱ ᱛᱟᱠᱚᱣᱟ, ᱟᱨ ᱚᱠᱚᱭ ᱠᱚ ᱵᱟᱹᱠᱤ ᱠᱟᱱ ᱩᱱᱠᱩ ᱫᱚ ᱢᱟᱜᱽ ᱦᱤᱞᱳᱜ᱾ ᱭᱟᱱᱤ ᱵᱟᱨᱭᱟ ᱯᱩᱡᱟᱹ ᱨᱮ, ᱦᱮᱸ, ᱵᱚᱞᱮ ᱵᱟᱯᱞᱟ ᱨᱮᱭᱟᱜ ᱯᱩᱡᱟᱹ ᱥᱮᱞᱮᱫ ᱨᱮᱠᱚ ᱫᱟᱲᱮᱭᱟᱜᱼᱟ᱾ ᱮᱢᱟ ᱡᱟᱦᱮᱨ ᱨᱮ᱾ ᱵᱚᱞᱮ ᱵᱟᱯᱞᱟ ᱨᱮᱭᱟᱜ ᱚᱠᱟ ᱯᱩᱡᱟᱹ ᱠᱟᱱᱟ, ᱚᱠᱚᱭ ᱠᱚ ᱵᱟᱯᱞᱟᱭᱮᱱᱟ, ᱩᱱᱠᱩᱣᱟᱜ ᱱᱚᱣᱟ ᱤᱭᱟᱹ ᱱᱚᱰᱮ ᱟᱨᱦᱚᱸ ᱩᱱᱠᱩᱣᱟᱜ ᱯᱩᱡᱟᱹ ᱦᱩᱭᱩᱜᱼᱟ, ᱚᱱᱟ ᱵᱟᱯᱞᱟ ᱨᱮᱭᱟᱜ᱾ ᱟᱫᱚ ᱩᱱᱠᱩᱣᱟᱜ ᱫᱚ ᱪᱮᱫᱟᱜ ᱵᱚᱞᱮ ᱱᱚᱰᱮ ᱫᱚ ᱯᱩᱡᱟᱹ ᱫᱚ ᱦᱩᱭᱩᱜᱼᱟ? ᱮᱱᱛᱮ ᱱᱚᱰᱮ ᱠᱷᱚᱱ ᱜᱮ ᱡᱚᱛᱚᱣᱟᱜ ᱵᱤᱫᱷᱤ ᱵᱤᱫᱷᱟᱱ ᱦᱩᱭᱩᱜ ᱠᱟᱱᱟ᱾ ᱱᱚᱰᱮ ᱠᱷᱚᱱ ᱜᱮ ᱡᱚᱛᱚᱣᱟᱜ ᱦᱩᱭᱩᱜ ᱠᱟᱱᱟ᱾ ᱛᱤᱱᱟᱹᱜ ᱠᱩᱲᱤ ᱠᱚᱲᱟ ᱠᱚ ᱧᱮᱯᱮᱞᱮᱫ ᱠᱚᱣᱟ ᱠᱮ ᱱᱚᱰᱮ ᱠᱷᱚᱱ᱾ ᱛᱤᱱᱟᱹᱜ ᱠᱚ ᱦᱩᱭᱩᱜ ᱠᱟᱱᱟ, ᱚᱱᱟ ᱤᱭᱟᱹ ᱛᱮᱜᱮ ᱵᱟᱦᱟ ᱚᱱᱠᱟ ᱟᱛᱟᱝ ᱫᱟᱠᱚ ᱵᱟᱦᱟ᱾ ᱟᱫᱚ ᱩᱱᱠᱩ ᱫᱚ ᱱᱚᱰᱮ ᱠᱷᱚᱱ ᱜᱮ ᱵᱷᱟᱜᱽ ᱠᱚ ᱧᱟᱢ ᱮᱫᱟ᱾ ᱟᱨ ᱚᱱᱟ ᱡᱤᱱᱤᱥ, ᱚᱱᱟ ᱚᱠᱟ ᱠᱚ ᱚᱸᱰᱮ ᱠᱚ ᱵᱟᱦᱟ ᱠᱚ ᱟᱛᱟᱝ ᱠᱮᱫᱟ, ᱤᱱᱟᱹ ᱵᱟᱫ ᱩᱱᱠᱩᱣᱟᱜ ᱵᱟᱯᱞᱟ ᱦᱩᱭᱱᱟ᱾ ᱦᱮᱸ᱾ ᱟᱨ ᱵᱟᱯᱞᱟ ᱠᱟᱛᱮ ᱫᱚ ᱱᱚᱰᱮ ᱟᱨᱦᱚᱸ ᱦᱮᱸ, ᱱᱚᱰᱮ ᱩᱱᱠᱩᱣᱟᱜ ᱚᱠᱟ ᱠᱚ ᱜᱟᱪᱷᱟᱣ ᱟᱠᱟᱫ, ᱚᱱᱟ ᱫᱚ ᱱᱚᱰᱮ ᱦᱟᱹᱡᱤᱨ ᱠᱟᱛᱮ᱾ ᱚᱠᱟ ᱠᱚ ᱚᱸᱰᱮ ᱠᱚ ᱜᱟᱪᱷᱟᱣ ᱫᱟ, ᱩᱱ ᱚᱱᱟ ᱡᱚᱠᱷᱮᱡ ᱧᱩᱛᱩᱢ ᱠᱟᱛᱮ ᱜᱮ ᱩᱱ ᱡᱚᱠᱷᱮᱡ ᱚᱱᱟ ᱠᱚ ᱜᱟᱪᱷᱟᱣ ᱫᱟ, ᱟᱨ ᱚᱱᱟᱜᱮ ᱱᱤᱛᱚᱜ ᱱᱚᱰᱮ ᱯᱩᱡᱟᱹ ᱫᱚ ᱦᱩᱭᱩᱜ ᱠᱟᱱ ᱛᱟᱠᱚᱣᱟ᱾ ᱛᱚᱵᱮ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱱᱚᱜᱼᱚᱭ ᱱᱟᱭᱠᱮ ᱵᱟᱵᱟ ᱱᱚᱜᱼᱚᱭ ᱛᱤᱦᱤᱧ ᱱᱚᱣᱟ ᱟᱞᱮᱭᱟᱜ ᱟᱛᱳ ᱨᱮ ᱱᱚᱰᱮ ᱟᱫᱽᱨᱟ ᱯᱚᱨᱚᱵᱽ ᱥᱮ ᱮᱨᱚᱜ ᱯᱚᱨᱚᱵᱽ ᱧᱩᱛᱩᱢ ᱠᱟᱛᱮ ᱱᱚᱜᱼᱚᱭ ᱯᱩᱡᱟᱹ ᱯᱟᱴ ᱦᱩᱭᱱᱟ ᱟᱨ ᱯᱚᱨᱚᱵᱽ ᱦᱩᱭᱱᱟ᱾ ᱟᱫᱚ ᱱᱚᱣᱟ ᱵᱟᱠᱷᱨᱟ ᱛᱮ ᱱᱚᱜᱼᱚᱭ ᱵᱟᱯᱞᱟ ᱠᱚᱨᱮᱱᱟᱜ ᱦᱚᱸ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱛᱚᱵᱮ ᱱᱚᱣᱟ ᱞᱟᱹᱜᱤᱫ ᱛᱮ ᱱᱩᱭ ᱱᱟᱭᱠᱮ ᱵᱟᱵᱟ ᱟᱹᱰᱤ ᱟᱹᱰᱤ ᱥᱟᱨᱦᱟᱣ᱾ ᱟᱨᱦᱚᱸ ᱥᱟᱶᱛᱮ ᱟᱨᱦᱚᱸ ᱱᱩᱭ ᱟᱨᱦᱚᱸ ᱵᱟᱵᱟ ᱢᱮᱱᱟᱭᱟ᱾ ᱟᱫᱚ ᱱᱩᱭ ᱴᱷᱮᱱ ᱟᱨᱦᱚᱸ ᱱᱚᱣᱟ ᱠᱚ ᱵᱟᱠᱷᱨᱟ ᱛᱮᱜᱮ ᱟᱵᱚ ᱟᱨᱦᱚᱸ ᱠᱟᱛᱷᱟ ᱵᱚᱱ ᱫᱚᱦᱚᱭᱟ᱾ ᱛᱚᱵᱮ ᱵᱟ, ᱡᱚᱦᱟᱨ ᱜᱮ᱾ ᱡᱚᱦᱟᱨ ᱜᱮ᱾ ᱛᱚᱵᱮ ᱵᱟ, ᱱᱚᱜᱼᱚᱭ ᱡᱚ ᱱᱟᱭᱠᱮ ᱵᱟᱵᱟ ᱱᱚᱰᱮᱭ ᱞᱟᱹᱭ ᱠᱮᱫᱟ, ᱟᱨ ᱟᱨᱦᱚᱸ ᱱᱚᱰᱮ ᱱᱚᱜᱼᱚᱭ ᱵᱚᱱ ᱯᱩᱡᱟᱹ ᱯᱟᱴ ᱠᱮᱫᱟ ᱱᱚᱣᱟ ᱚᱠᱟ ᱫᱚ ᱟᱫᱽᱨᱟ ᱵᱟᱨᱮᱛᱮ᱾ ᱛᱚᱵᱮ ᱱᱚᱣᱟ ᱵᱟᱠᱷᱨᱟ ᱛᱮ, ᱱᱚᱣᱟ ᱟᱫᱽᱨᱟ ᱵᱟᱨᱮᱛᱮ, ᱱᱚᱣᱟ ᱟᱫᱽᱨᱟ ᱨᱮᱭᱟᱜ ᱠᱷᱟᱥᱤᱭᱟᱛ ᱪᱮᱫ ᱠᱟᱱᱟ, ᱱᱚᱣᱟ ᱟᱵᱚᱣᱟᱜ ᱱᱚᱣᱟ ᱯᱚᱨᱚᱵᱽ, ᱱᱚᱣᱟ ᱨᱮᱭᱟᱜ ᱵᱤᱥᱮᱥᱛᱟ ᱪᱮᱫ ᱠᱟᱱᱟ ᱱᱚᱣᱟ ᱟᱫᱽᱨᱟ ᱯᱚᱨᱚᱵᱽ ᱨᱮᱭᱟᱜ, ᱢᱟᱥᱮ ᱱᱚᱣᱟ ᱵᱟᱠᱷᱨᱟ ᱛᱮ? ᱱᱚᱣᱟ ᱟᱫᱽᱨᱟ ᱯᱚᱨᱚᱵᱽ ᱫᱚ ᱱᱚᱝᱠᱟᱱᱟᱜ ᱯᱚᱨᱚᱵᱽ ᱠᱟᱱ ᱛᱟᱵᱚᱱᱟ, ᱚᱱᱮ ᱱᱩᱭ ᱦᱚᱸᱭ ᱞᱟᱹᱭ ᱠᱮᱫ, ᱱᱟᱭᱠᱮ ᱵᱟᱵᱟᱭ ᱞᱟᱹᱭ ᱠᱮᱫ, ᱚᱠᱟ ᱫᱚ ᱱᱚᱣᱟ ᱟᱫᱽᱨᱟ ᱯᱚᱨᱚᱵᱽ ᱥᱮ ᱱᱚᱣᱟ ᱢᱟᱹᱦᱱᱟᱹ ᱦᱩᱭ ᱞᱮᱱ ᱠᱷᱟᱡ, ᱚᱱᱟ ᱞᱟᱦᱟ ᱨᱮᱜᱮ ᱵᱟᱯᱞᱟ ᱫᱚ ᱦᱩᱭᱩᱜᱼᱟ᱾ ᱟᱨ ᱡᱩᱫᱤ ᱟᱫᱽᱨᱟ ᱯᱚᱨᱚᱵᱽ ᱦᱩᱭᱱᱟ ᱢᱮᱱᱠᱷᱟᱱ ᱫᱚ ᱵᱟᱯᱞᱟ ᱫᱚ ᱵᱟᱝ ᱦᱩᱭᱩᱜᱼᱟ᱾ ᱟᱫᱚ ᱱᱚᱣᱟ ᱦᱚᱸ ᱢᱤᱫᱴᱮᱱ ᱵᱤᱥᱮᱥᱛᱟ ᱠᱟᱱ ᱜᱮᱭᱟ, ᱵᱚᱞᱮ ᱟᱨ ᱱᱚᱰᱮ ᱚᱱᱟ ᱤᱭᱟᱹᱛᱮ ᱛᱤᱱᱟᱹᱜ ᱱᱮᱥ ᱠᱚ ᱵᱟᱯᱞᱟᱜ ᱠᱟᱱᱟ, ᱵᱟᱯᱞᱟᱭᱮᱱᱟ, ᱩᱱᱠᱩ ᱫᱚ ᱱᱚᱰᱮ ᱯᱩᱡᱟᱹ ᱞᱟᱜᱟᱣ ᱠᱚ ᱠᱟᱱᱟ᱾ ᱟᱫᱚ ᱚᱱᱟ ᱤᱭᱟᱹ ᱛᱮᱜᱮ ᱡᱮᱞᱮᱠᱟ ᱡᱟᱦᱮᱨ ᱯᱩᱡᱟᱹ ᱨᱮᱭᱟᱜ ᱵᱤᱥᱮᱥᱛᱟ ᱟᱹᱰᱤ ᱢᱟᱨᱟᱝ ᱢᱮᱱᱟᱜᱼᱟ᱾ ᱟᱨ ᱵᱟᱵᱚᱱ ᱯᱩᱡᱟᱹ ᱞᱮᱠᱷᱟᱡ ᱥᱮ ᱵᱟᱵᱚᱱ ᱢᱟᱱᱟᱣ ᱜᱟᱱᱟᱣᱟ, ᱟᱫᱚᱢ ᱦᱚᱲ ᱱᱮᱛᱟᱨ ᱫᱚ ᱵᱟᱠᱚ ᱢᱟᱱᱟᱣ ᱜᱟᱱᱟᱣ ᱮᱫᱟ᱾ ᱫᱟᱹᱣᱲᱟᱹ ᱨᱟᱹᱦᱤ, ᱚᱱᱟ ᱠᱚ ᱨᱮᱭᱟᱜ ᱦᱚᱸ ᱵᱤᱥᱮᱥᱛᱟ ᱢᱮᱱᱟᱜᱼᱟ ᱵᱟᱯᱞᱟ ᱨᱮ᱾ ᱟᱨ ᱚᱱᱟ ᱢᱚᱡᱽ ᱛᱮ ᱵᱟᱯᱞᱟ ᱯᱟᱨᱚᱢᱚᱜᱼᱟ ᱥᱮ ᱯᱮᱲᱟ ᱠᱚ ᱞᱟᱜᱟᱜᱼᱟ ᱫᱚ ᱡᱟᱦᱮᱨ ᱠᱷᱚᱡ ᱜᱮ᱾ ᱡᱩᱫᱤ ᱡᱟᱦᱮᱨ ᱯᱩᱡᱟᱹ ᱨᱮ ᱱᱟᱭᱠᱮ ᱢᱚᱡᱽ ᱛᱮ ᱵᱟᱭ ᱯᱩᱡᱟᱹ ᱨᱮ ᱜᱟᱲᱵᱟᱲᱟᱣ ᱞᱮᱠᱷᱟᱡ, ᱚᱱᱟ ᱵᱚᱪᱷᱚᱨ ᱫᱚ ᱠᱩᱲᱤ ᱠᱚᱲᱟ ᱰᱟᱺᱜᱩᱣᱟᱹ ᱠᱚ ᱛᱟᱦᱮᱱᱟ, ᱵᱟᱯᱞᱟ ᱜᱮ ᱵᱟᱝ ᱦᱩᱭᱩᱜᱼᱟ, ᱯᱮᱲᱟ ᱜᱮ ᱵᱟᱠᱚ ᱞᱟᱜᱟᱜᱼᱟ, ᱚᱱᱠᱟᱱᱟᱜ ᱠᱟᱛᱷᱟ ᱦᱚᱸ ᱢᱮᱱᱟᱜᱼᱟ᱾ ᱟᱫᱚ ᱱᱚᱣᱟ ᱠᱚᱫᱚ ᱵᱟᱵᱚᱱ ᱵᱟᱲᱟᱭ ᱛᱮ ᱱᱮᱛᱟᱨ ᱫᱚ ᱚᱱᱟ ᱠᱚᱦᱚᱸ ᱢᱮᱱᱫᱟ, ᱪᱤᱠᱟᱹᱜᱼᱟ, ᱪᱤᱠᱟᱹᱜᱼᱟ, ᱵᱟᱝᱠᱷᱟᱡ ᱪᱤᱠᱟᱹᱜ ᱠᱟᱱ ᱜᱮᱭᱟ᱾ ᱟᱹᱰᱤ ᱫᱤᱱ ᱚᱱᱠᱟ ᱜᱮ ᱯᱟᱹᱦᱤᱞ ᱚᱱᱠᱟ ᱠᱚ ᱚᱱᱠᱟᱭᱮᱫ ᱛᱟᱦᱮᱱᱟᱠᱚ, ᱵᱚᱞᱮ ᱱᱮᱥ ᱫᱚ ᱠᱩᱲᱤ ᱠᱚᱲᱟ ᱰᱟᱺᱜᱩᱣᱟᱹ ᱠᱚ ᱛᱟᱦᱮᱱ ᱛᱟᱵᱚᱱ ᱰᱷᱮᱨ, ᱦᱮᱸ, ᱟᱛᱳ ᱠᱚ ᱥᱚᱦᱟᱱᱟ, ᱥᱚᱵᱷᱟᱭᱟ, ᱚᱱᱟ ᱤᱭᱟᱹᱛᱮ ᱚᱱᱟ ᱚᱠᱟ ᱫᱚ ᱤᱭᱟᱹ ᱯᱩᱡᱟᱹ ᱨᱮ, ᱵᱟᱦᱟ ᱯᱩᱡᱟᱹ ᱨᱮ ᱚᱱᱟ ᱞᱟᱹᱴᱩ ᱠᱚᱞᱚᱥ ᱠᱚ ᱵᱟᱹᱭᱴᱷᱟᱹᱣ ᱞᱮᱠᱷᱟᱡ, ᱱᱟᱭᱠᱮ ᱵᱟᱵᱟ ᱠᱚᱞᱚᱥᱮ ᱵᱟᱹᱭᱴᱷᱟᱹᱣ ᱞᱮᱠᱷᱟᱡ, ᱚᱱᱟᱛᱮ ᱟᱛᱳ ᱨᱮᱱ ᱠᱩᱲᱤ ᱠᱚᱲᱟ ᱰᱟᱺᱜᱩᱣᱟᱹ ᱜᱮᱠᱚ ᱛᱟᱦᱮᱱᱟ, ᱵᱟᱯᱞᱟ ᱚᱱᱟ ᱟᱛᱳ ᱨᱮ ᱵᱟᱝ ᱞᱟᱜᱟᱜᱼᱟ᱾ ᱟᱫᱚ ᱚᱱᱟ ᱠᱚ ᱱᱚᱣᱟ ᱡᱟᱦᱮᱨ ᱯᱩᱡᱟᱹ ᱨᱮ ᱟᱹᱰᱤ ᱢᱟᱨᱟᱝ ᱵᱤᱥᱮᱥᱛᱟ, ᱟᱨ ᱱᱚᱣᱟ ᱨᱮᱭᱟᱜ ᱦᱚᱸ ᱱᱚᱣᱟ ᱛᱤᱱ ᱦᱟᱹᱵᱤᱡ ᱱᱚᱣᱟ ᱮᱨᱚᱜ ᱯᱩᱡᱟᱹ ᱡᱟᱦᱮᱨ ᱨᱮ ᱵᱟᱝ ᱦᱩᱭᱩᱜᱼᱟ, ᱩᱱ ᱦᱟᱹᱵᱤᱡ ᱫᱚ ᱵᱚᱞᱮ ᱨᱚᱦᱚᱭ ᱦᱚᱸ ᱵᱟᱝ ᱜᱟᱱᱚᱜᱼᱟ᱾ ᱱᱚᱣᱟ ᱮᱨᱚᱜ ᱯᱩᱡᱟᱹ ᱵᱟᱫᱽ ᱜᱮ ᱱᱤᱛ ᱫᱚ ᱠᱷᱩᱞᱟᱹᱭᱮᱱᱟ, ᱡᱟᱦᱟᱸᱭ ᱜᱮ ᱨᱚᱦᱚᱭ ᱫᱟᱲᱮᱭᱟᱜᱼᱟ ᱵᱚᱱ ᱦᱳᱲᱳ᱾ ᱟᱫᱚ ᱚᱠᱚᱭ ᱫᱚ ᱚᱱᱮ ᱫᱟᱜ ᱞᱟᱦᱟ ᱞᱮᱠᱷᱟᱱ ᱫᱚ ᱟᱫᱚ ᱡᱚᱵᱚᱨᱫᱚᱥᱛᱤ ᱢᱮᱱᱫᱟ, "ᱦᱚ, ᱵᱩᱜᱤ ᱵᱟᱢ ᱯᱩᱡᱟᱹᱭᱮᱱ ᱛᱮ ᱪᱤᱠᱟᱹᱭᱮᱱ ᱛᱮ?" ᱟᱭᱢᱟ ᱞᱮᱠᱟ ᱨᱚᱲ ᱠᱟᱛᱮ ᱟᱨ ᱚᱱᱠᱟ ᱦᱚᱸᱠᱚ ᱠᱟᱹᱢᱤ ᱯᱟᱨᱚᱢ ᱫᱟ, ᱵᱚᱞᱮ ᱵᱟᱠᱚ ᱢᱟᱱᱟᱣ ᱮᱫᱟ᱾ ᱟᱫᱚ ᱚᱱᱠᱟ ᱡᱟᱦᱟᱸᱭ ᱠᱚ ᱚᱱᱠᱟ ᱟᱠᱟᱫ ᱠᱷᱟᱡ, ᱡᱟᱦᱟᱸ ᱟᱛᱳ ᱨᱮᱜᱮ ᱵᱟᱠᱚ ᱢᱟᱱᱟᱣ ᱟᱠᱟᱫ ᱠᱷᱟᱡ, ᱛᱚᱵᱮ ᱩᱱᱠᱩ ᱦᱚᱸᱠᱚ ᱚᱱᱟ ᱨᱮᱭᱟᱜ ᱠᱚ ᱧᱮᱞ ᱟᱠᱟᱫ ᱜᱮᱭᱟ᱾ ᱥᱮᱠᱚ ᱵᱩᱡᱽ ᱟᱠᱟᱫ ᱜᱮᱭᱟ᱾ ᱟᱨ ᱚᱱᱟ ᱨᱮᱭᱟᱜ ᱦᱟᱹᱱᱤ ᱦᱩᱭᱩᱜ ᱛᱟᱠᱚ ᱜᱮᱭᱟ, ᱡᱩᱫᱤ ᱵᱟᱠᱚ ᱤᱭᱟᱹ ᱞᱮᱠᱷᱟᱡ ᱫᱚ, ᱢᱟᱱᱟᱣ ᱞᱮᱠᱷᱟᱡ ᱫᱚ᱾ ᱚᱱᱟ ᱤᱭᱟᱹᱛᱮ ᱱᱚᱣᱟ ᱡᱟᱦᱮᱨ ᱯᱩᱡᱟᱹ ᱨᱮ ᱟᱵᱚ ᱥᱟᱱᱛᱟᱲ ᱦᱚᱯᱚᱱᱟᱜ ᱫᱚ ᱱᱚᱣᱟ ᱟᱹᱰᱤ ᱢᱟᱨᱟᱝ, ᱱᱚᱣᱟ ᱡᱟᱦᱮᱨ ᱯᱩᱡᱟᱹ ᱫᱚ ᱡᱚᱛᱚ ᱯᱩᱡᱟᱹ ᱨᱮ ᱠᱷᱚᱱ ᱡᱟᱦᱮᱨ ᱯᱩᱡᱟᱹ ᱫᱚ ᱟᱹᱰᱤ ᱢᱟᱨᱟᱝ ᱢᱚᱦᱚᱛᱛᱚ ᱡᱤᱱᱤᱥ ᱠᱟᱱ ᱛᱟᱵᱚᱱᱟ᱾ ᱦᱮᱸ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱟᱸᱡᱚᱢ ᱠᱮᱫᱟ ᱯᱮ, ᱱᱩᱭ ᱵᱟᱵᱟ ᱥᱮᱫ ᱠᱷᱚᱱ ᱦᱚᱸ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱱᱚᱣᱟ ᱚᱠᱟ ᱫᱚ ᱱᱚᱣᱟ ᱟᱵᱚᱣᱟᱜ ᱱᱚᱣᱟ ᱮᱨᱚᱜ ᱯᱩᱡᱟᱹ, ᱱᱚᱣᱟ ᱫᱚ ᱦᱟᱱᱮ ᱚᱠᱟ ᱫᱚ ᱵᱟᱦᱟ ᱯᱚᱨᱚᱵᱽ ᱠᱷᱚᱱ ᱡᱚᱲᱟᱣ ᱢᱮᱱᱟᱜᱼᱟ᱾ ᱩᱱ ᱡᱚᱠᱷᱚᱱ ᱠᱩᱲᱤ ᱠᱚᱲᱟ ᱠᱚ ᱧᱮᱞ ᱧᱮᱯᱮᱞᱚᱜᱼᱟ ᱟᱨ ᱩᱱᱠᱩᱣᱟᱜ ᱵᱚᱞᱮ ᱚᱠᱟ ᱚᱸᱰᱮ ᱵᱟᱯᱞᱟ ᱦᱩᱭᱩᱜᱼᱟ ᱟᱨ ᱵᱟᱯᱞᱟ ᱵᱟᱫ, ᱵᱟᱯᱞᱟ ᱪᱟᱵᱟ ᱠᱟᱛᱮᱫ ᱩᱱᱠᱩᱣᱟᱜ ᱥᱟᱨ ᱥᱟᱹᱜᱩᱱ ᱞᱟᱹᱜᱤᱫ ᱩᱱᱠᱩᱣᱟᱜ ᱚᱠᱟ ᱠᱚ ᱜᱚᱜ ᱜᱚᱪᱷᱟᱣ ᱟᱠᱟᱫ ᱩᱱ ᱡᱚᱠᱷᱮᱡ, ᱚᱱᱟ ᱱᱚᱰᱮ ᱩᱱᱠᱩ ᱠᱚ ᱩᱱᱠᱩᱣᱟᱜ ᱱᱚᱜᱼᱚᱭ ᱯᱩᱡᱟᱹ ᱦᱩᱭᱩᱜ ᱛᱟᱠᱚᱣᱟ᱾ ᱟᱨ ᱱᱚᱝᱠᱟ ᱞᱮᱠᱟᱛᱮ ᱱᱚᱣᱟ ᱡᱟᱦᱟᱸ ᱠᱷᱚᱱ ᱜᱮ ᱟᱯᱮ ᱯᱮ ᱧᱮᱧᱮᱞ ᱠᱟᱱ ᱱᱚᱣᱟ ᱵᱷᱤᱰᱤᱭᱳ, ᱟᱫᱚ ᱟᱯᱮ ᱥᱮᱱᱟᱜ ᱚᱠᱟ ᱞᱮᱠᱟ ᱠᱟᱱᱟ ᱟᱨ ᱟᱯᱮᱭᱟᱜ ᱵᱟᱰᱟᱭ ᱚᱠᱟ ᱞᱮᱠᱟ ᱠᱟᱱᱟ, ᱚᱱᱟ ᱠᱚ ᱵᱟᱰᱟᱭ ᱟᱞᱮ ᱴᱷᱮᱡ ᱥᱚᱫᱚᱨ ᱞᱟᱹᱜᱤᱫ ᱛᱮ ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱞᱮᱭᱟᱜ ᱱᱩᱠᱩ ᱱᱚᱰᱮ ᱱᱟᱭᱠᱮ ᱵᱟᱵᱟ ᱢᱮᱱᱟᱭᱟ ᱟᱨ ᱱᱚᱰᱮ ᱵᱟᱵᱟ ᱥᱮᱫ ᱠᱷᱚᱡ ᱱᱚᱜᱼᱚᱭ ᱱᱚᱣᱟ ᱠᱟᱛᱷᱟ ᱯᱮ ᱟᱸᱡᱚᱢ ᱠᱮᱫᱟ᱾ ᱟᱫᱚ ᱢᱟ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾